ᱛᱮᱦᱮᱧ ᱫᱚᱵᱚᱱ ᱥᱮᱬᱟᱭᱟ ᱜᱚᱴᱟᱱ, ᱢᱮᱱᱫᱚ ᱱᱟᱢᱵᱟᱨ᱾ ᱜᱚᱴᱟᱱ ᱨᱮᱭᱟᱜ ᱯᱟᱹᱱᱟᱹᱨᱥᱤ ᱫᱚ ᱦᱩᱭᱩᱜ ᱠᱟᱱᱟ ᱧᱩᱱᱩᱢ ᱯᱟᱹᱨᱤᱥ ᱟᱨ ᱩᱧᱩᱢ ᱯᱟᱹᱨᱤᱥ ᱟᱹᱲᱟᱹ ᱠᱚ ᱨᱮᱭᱟᱜ ᱞᱮᱠᱷᱟ ᱨᱮ ᱚᱠᱟ ᱠᱚ ᱛᱤᱱ ᱜᱚᱴᱟᱝ ᱡᱟᱦᱟᱸ ᱦᱚᱛᱮ ᱛᱮᱵᱚᱱ ᱵᱟᱰᱟᱭ ᱧᱟᱢ ᱫᱟᱲᱮᱭᱟᱜᱼᱟ, ᱚᱱᱟᱜᱮ ᱜᱚᱴᱟᱱ ᱠᱚ ᱢᱮᱛᱟᱜᱼᱟ᱾ ᱜᱚᱴᱟᱱ ᱨᱮᱭᱟᱜ ᱦᱟᱹᱴᱤᱧ ᱠᱚᱫᱚ ᱦᱩᱭᱩᱜ ᱠᱟᱱᱟ ᱢᱤᱫ ᱜᱚᱴᱟᱝ, ᱵᱟᱨ ᱜᱚᱴᱟᱝ, ᱥᱟᱸᱜᱮ ᱜᱚᱴᱟᱝ᱾ ᱢᱤᱫ ᱜᱚᱴᱟᱝ ᱞᱟᱹᱭ ᱛᱮᱫᱚ ᱵᱩᱡᱷᱟᱹᱜᱼᱟ ᱤᱧ, ᱟᱢ, ᱩᱱᱤ, ᱟᱡ, ᱪᱮᱬᱮ, ᱠᱩᱞᱟᱹᱭ, ᱯᱚᱛᱚᱵ, ᱴᱷᱤᱞᱤ, ᱢᱟᱪᱮᱫ ᱮᱢᱟᱱ ᱟᱹᱲᱟᱹ ᱠᱚ᱾ ᱵᱟᱨ ᱜᱚᱴᱟᱝ ᱞᱟᱹᱭ ᱛᱮᱫᱚ ᱵᱩᱡᱷᱟᱹᱜᱼᱟ ᱟᱹᱞᱤᱧ, ᱟᱹᱵᱤᱱ, ᱩᱱᱠᱤᱱ, ᱟᱞᱟᱝ, ᱪᱮᱬᱮ ᱠᱤᱱ, ᱠᱩᱞᱟᱹᱭ ᱠᱤᱱ, ᱯᱚᱛᱚᱵ ᱠᱤᱱ, ᱴᱷᱤᱞᱤ ᱠᱤᱱ, ᱢᱟᱪᱮᱫ ᱠᱤᱱ ᱮᱢᱟᱱ ᱟᱹᱲᱟᱹ ᱠᱚ᱾ ᱥᱟᱸᱜᱮ ᱜᱚᱴᱟᱝ ᱞᱟᱹᱭ ᱛᱮᱫᱚ ᱵᱩᱡᱷᱟᱹᱜᱼᱟ ᱟᱞᱮ, ᱟᱯᱮ, ᱩᱱᱠᱩ, ᱟᱵᱚ, ᱪᱮᱬᱮ ᱠᱚ, ᱠᱩᱞᱟᱹᱭ ᱠᱚ, ᱯᱚᱛᱚᱵ ᱠᱚ, ᱴᱷᱤᱞᱤ ᱠᱚ, ᱢᱟᱪᱮᱫ ᱠᱚ ᱮᱢᱟᱱ ᱟᱹᱲᱟᱹ ᱠᱚ᱾ ᱢᱤᱫ ᱜᱚᱴᱟᱝ ᱨᱮᱭᱟᱜ ᱯᱟᱹᱱᱟᱹᱨᱥᱤ ᱵᱚᱱ ᱧᱮᱞ ᱞᱮᱜᱮ᱾ ᱞᱮᱠᱷᱟ ᱨᱮ ᱜᱟᱱᱚᱜ ᱡᱟᱦᱟᱸ ᱧᱩᱱᱩᱢ ᱟᱨ ᱩᱧᱩᱢ ᱯᱟᱹᱨᱤᱥ ᱟᱹᱲᱟᱹᱛᱮ ᱢᱤᱫᱴᱟᱝ ᱥᱩᱢᱩᱝ ᱜᱮ ᱡᱤᱣᱤᱭᱟᱱ ᱵᱟᱝᱠᱷᱟᱱ ᱵᱤᱱ ᱡᱤᱣᱤᱭᱟᱱ ᱡᱤᱱᱤᱥ ᱵᱩᱡᱷᱟᱹᱜᱼᱟ, ᱚᱱᱟᱜᱮ ᱢᱤᱫ ᱜᱚᱴᱟᱝ ᱠᱚ ᱢᱮᱛᱟᱜᱼᱟ᱾ ᱫᱟᱹᱭᱠᱟᱹ ᱨᱮᱵᱚᱱ ᱧᱮᱞᱟ, ᱤᱧ ᱨᱚᱱᱚᱲᱤᱧ ᱥᱮᱬᱟᱭᱮᱫᱟ, ᱟᱢ ᱥᱮᱸᱫᱽᱨᱟᱢ ᱪᱟᱞᱟᱜ ᱠᱟᱱᱟ, ᱩᱱᱤ ᱯᱚᱛᱚᱵ ᱮ ᱠᱤᱨᱤᱧ ᱮᱫᱟ, ᱥᱟᱜᱮᱱ ᱰᱩᱞᱩᱝ ᱜᱟᱹᱰᱤ ᱛᱮ ᱤᱛᱩᱱᱚᱜ ᱮ ᱥᱮᱱᱚᱜ ᱠᱟᱱᱟ᱾ ᱱᱚᱰᱮ ᱤᱧ, ᱟᱢ, ᱩᱱᱤ, ᱯᱚᱛᱚᱵ, ᱥᱟᱜᱮᱱ, ᱰᱩᱞᱩᱝ ᱜᱟᱹᱰᱤ, ᱱᱚᱣᱟ ᱠᱚᱫᱚ ᱢᱤᱫ ᱜᱚᱴᱟᱝ ᱟᱹᱲᱟᱹ ᱠᱟᱱᱟ᱾ ᱵᱟᱨ ᱜᱚᱴᱟᱝ ᱚᱠᱟ ᱠᱚ ᱢᱮᱛᱟᱜᱼᱟ? ᱯᱟᱹᱱᱟᱹᱨᱥᱤ ᱨᱮ ᱢᱮᱱᱟᱜᱼᱟ, ᱞᱮᱠᱷᱟ ᱜᱟᱱᱚᱜ ᱡᱟᱦᱟᱸ ᱧᱩᱱᱩᱢ ᱟᱨ ᱩᱧᱩᱢ ᱯᱟᱹᱨᱤᱥ ᱟᱹᱲᱟᱹᱛᱮ ᱵᱟᱨᱭᱟ ᱡᱤᱣᱤᱭᱟᱱ ᱟᱨ ᱵᱤᱱ ᱡᱤᱣᱤᱭᱟᱱ ᱡᱤᱱᱤᱥ ᱵᱩᱡᱷᱟᱹᱜᱼᱟ, ᱚᱱᱟᱜᱮ ᱵᱟᱨ ᱜᱚᱴᱟᱝ ᱠᱚ ᱢᱮᱛᱟᱜᱼᱟ᱾ ᱫᱟᱹᱭᱠᱟᱹ ᱨᱮ ᱢᱮᱱᱟᱜᱼᱟ, ᱟᱹᱞᱤᱧ ᱥᱮᱸᱫᱽᱨᱟ ᱞᱤᱧ ᱥᱮᱱᱚᱜ ᱠᱟᱱᱟ᱾ ᱟᱹᱵᱤᱱ ᱫᱚ ᱪᱮᱫ ᱵᱤᱱ ᱠᱟᱹᱢᱤᱭᱮᱫᱟ? ᱩᱱᱠᱤᱱ ᱯᱚᱛᱚᱵ ᱠᱤᱱ ᱯᱟᱲᱦᱟᱜ ᱠᱟᱱᱟ᱾ ᱫᱟᱨᱮ ᱠᱤᱱ ᱫᱚ ᱟᱞᱚᱢ ᱢᱟᱜᱟ᱾ ᱫᱟᱹᱭᱠᱟᱹ ᱨᱮ ᱢᱮᱱᱟᱜ ᱟᱹᱭᱟᱹᱛ ᱠᱚ ᱧᱮᱞ ᱞᱮᱠᱷᱟᱱ ᱵᱟᱰᱟᱭᱚᱜᱼᱟ ᱡᱮ ᱟᱹᱞᱤᱧ, ᱟᱹᱵᱤᱱ, ᱩᱱᱠᱤᱱ, ᱯᱚᱛᱚᱵ ᱠᱤᱱ, ᱫᱟᱨᱮ ᱠᱤᱱ, ᱱᱚᱣᱟ ᱠᱚᱫᱚ ᱵᱟᱨ ᱜᱚᱴᱟᱝ ᱟᱹᱲᱟᱹ ᱠᱟᱱᱟ᱾ ᱱᱤᱛ ᱫᱚ ᱥᱟᱸᱜᱮ ᱜᱚᱴᱟᱝ ᱨᱮᱭᱟᱜ ᱯᱟᱹᱱᱟᱹᱨᱥᱤ ᱵᱚᱱ ᱧᱮᱞ ᱞᱮᱜᱮ᱾ ᱞᱮᱠᱷᱟ ᱜᱟᱱᱚᱜ ᱡᱟᱦᱟᱸ ᱧᱩᱱᱩᱢ ᱟᱨ ᱩᱧᱩᱢ ᱯᱟᱹᱨᱤᱥ ᱟᱹᱲᱟᱹᱛᱮ ᱵᱟᱨᱭᱟ ᱠᱷᱚᱱ ᱥᱟᱸᱜᱮ ᱜᱚᱴᱟᱝ ᱡᱤᱣᱤᱭᱟᱱ ᱟᱨ ᱵᱤᱱ ᱡᱤᱣᱤᱭᱟᱱ ᱡᱤᱱᱤᱥ ᱵᱩᱡᱷᱟᱹᱜᱼᱟ, ᱚᱱᱟᱜᱮ ᱥᱟᱸᱜᱮ ᱜᱚᱴᱟᱝ ᱠᱚ ᱢᱮᱛᱟᱜᱼᱟ᱾ ᱫᱟᱹᱭᱠᱟᱹ ᱨᱮᱵᱚᱱ ᱧᱮᱞᱟ, ᱟᱞᱮ ᱫᱚ ᱯᱚᱨᱚᱵᱽ ᱧᱮᱞ ᱞᱮ ᱥᱮᱱᱚᱜ ᱠᱟᱱᱟ᱾ ᱫᱷᱟᱹᱱᱤ ᱛᱟᱠᱚ ᱫᱚ ᱮᱱᱮᱡ ᱠᱟᱱᱟ ᱠᱚ᱾ ᱯᱚᱛᱚᱵ ᱠᱚ ᱥᱟᱢᱴᱟᱣ ᱠᱟᱜ ᱯᱮ᱾ ᱛᱟᱨᱟᱥ ᱛᱟᱠᱚ ᱫᱚ ᱵᱷᱩᱣᱟᱹᱝ ᱠᱚ ᱡᱚᱛᱨᱟᱣᱮᱫᱟ᱾ ᱟᱵᱚ ᱤᱥᱠᱩᱞ ᱠᱷᱚᱱ ᱫᱟᱨᱟᱭ ᱠᱟᱱ 2024 ᱥᱮᱨᱢᱟ ᱨᱮ 24 ᱜᱚᱴᱟᱝ ᱯᱟᱹᱴᱷᱩᱣᱟᱹ ᱢᱟᱫᱽᱫᱷᱚᱢᱤᱠ ᱵᱤᱰᱟᱹᱣ ᱠᱚ ᱮᱢᱟ᱾ ᱫᱟᱹᱭᱠᱟᱹ ᱨᱮ ᱧᱮᱞᱚᱜ ᱠᱟᱱᱟ, ᱟᱞᱮ, ᱫᱷᱟᱹᱱᱤ ᱛᱟᱠᱚ ᱫᱚ, ᱯᱚᱛᱚᱵ ᱠᱚ, ᱛᱟᱨᱟᱥ ᱛᱟᱠᱚ, ᱵᱷᱩᱣᱟᱹᱝ ᱠᱚ, ᱟᱵᱚ, ᱱᱚᱣᱟ ᱠᱚᱫᱚ ᱥᱟᱸᱜᱮ ᱜᱚᱴᱟᱝ ᱟᱹᱲᱟᱹ ᱠᱟᱱᱟ᱾ ᱢᱟ ᱮᱱᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱛᱟᱵᱚᱱ ᱯᱮ᱾ ᱡᱚᱦᱟᱨ᱾